ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱱᱟᱢ ᱠᱚᱜᱮ ᱵᱚᱱ ᱵᱟᱲᱟᱭᱟ, ᱱᱟᱣᱟ ᱥᱮᱨᱢᱟ ᱢᱟᱱᱮ ᱜᱮ ᱟᱹᱰᱤ ᱨᱟᱹᱥᱠᱟᱹ ᱨᱮᱱᱟᱜ ᱫᱤᱱ᱾ ᱪᱷᱟᱹᱛᱤᱠ ᱠᱚᱦᱚᱸ ᱡᱮᱞᱮᱠᱟ ᱯᱳᱭᱞᱟ ᱵᱳᱭᱥᱟᱠᱷ, ᱯᱳᱭᱞᱟ ᱡᱟᱱᱩᱣᱟᱨᱤ ᱨᱮᱠᱚ ᱨᱟᱹᱥᱠᱟᱹᱭᱟ, ᱟᱵᱚ ᱥᱟᱱᱛᱟᱲ ᱠᱚᱴᱷᱮᱱ ᱦᱚᱸ ᱯᱳᱭᱞᱟ ᱢᱟᱜᱽ ᱫᱚ ᱟᱹᱰᱤ ᱨᱟᱹᱥᱠᱟᱹ ᱨᱮᱱᱟᱜ ᱫᱤᱱ, ᱢᱮᱱᱫᱚ ᱱᱟᱣᱟ ᱥᱮᱨᱢᱟ ᱵᱚᱱ ᱟᱛᱟᱝ ᱫᱟᱨᱟᱢᱮ ᱠᱟᱱᱟ᱾ ᱚᱱᱠᱟᱜᱮ ᱢᱮᱫᱽᱱᱤᱯᱩᱨ ᱡᱮᱞᱟ ᱨᱮᱱᱟᱜ ᱵᱟᱜᱟᱠᱷᱩᱞᱤᱭᱟᱹ ᱟᱹᱫᱤᱵᱟᱹᱥᱤ ᱥᱟᱶᱛᱟ ᱥᱩᱥᱟᱹᱨ ᱜᱟᱶᱛᱟ ᱯᱟᱦᱴᱟ ᱠᱷᱚᱱ ᱯᱳᱥ ᱯᱟᱨᱵᱚᱱ ᱞᱟᱹᱭᱛᱮ ᱥᱮ ᱥᱟᱠᱨᱟᱛ ᱞᱟᱹᱭᱛᱮ ᱥᱟᱶᱛᱮ ᱱᱟᱣᱟ ᱥᱮᱨᱢᱟ ᱟᱛᱟᱝ ᱫᱟᱨᱟᱢᱮ ᱞᱟᱹᱜᱤᱫ ᱟᱛᱩ ᱨᱮᱱ ᱢᱚᱬᱮ ᱢᱟᱯᱟᱡᱤ ᱠᱚ ᱫᱟᱨᱟᱢ ᱠᱮᱫ ᱠᱚᱣᱟ ᱢᱟᱹᱱ ᱯᱟᱹᱧᱪᱤ ᱫᱷᱩᱛᱤ ᱟᱛᱮ᱾ ᱫᱮᱞᱟ ᱛᱚᱵᱮ ᱚᱱᱟ ᱨᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱟᱥᱛᱮ ᱟᱥᱛᱮ ᱛᱟᱲᱟᱢ ᱯᱮ, ᱟᱥᱛᱮ ᱟᱥᱛᱮ, ᱦᱳᱭ, ᱟᱥᱛᱮ ᱟᱥᱛᱮ᱾ ᱟᱥᱛᱮ ᱛᱟᱲᱟᱢ ᱯᱮ, ᱦᱤᱡᱩᱜ ᱯᱮ᱾ ᱥᱟᱶᱛᱮ ᱵᱟᱵᱟ ᱠᱩᱞᱤ ᱟᱹᱫᱤᱵᱟᱹᱥᱤ ᱥᱟᱶᱛᱟ ᱥᱮᱪᱮᱫ ᱜᱟᱶᱛᱟ ᱢᱚᱬᱮ ᱢᱟᱯᱟᱡᱤ ᱟᱛᱟᱝ ᱫᱟᱨᱟᱢ ᱟᱨ ᱥᱟᱹᱜᱩᱱ ᱠᱚ, ᱥᱟᱹᱜᱩᱱ ᱠᱚ, ᱢᱚᱬᱮ ᱢᱟᱯᱟᱡᱤ ᱟᱛᱟᱝ ᱫᱟᱨᱟᱢ, ᱵᱟᱵᱟ ᱠᱩᱞᱤ ᱥᱟᱶᱛᱟ ᱥᱮᱪᱮᱫ ᱜᱟᱶᱛᱟ ᱟᱛᱟᱝ ᱫᱟᱨᱟᱢ ᱫᱚᱥᱟᱨ ᱠᱚ, ᱥᱟᱹᱜᱩᱱ ᱠᱚ᱾ ᱞᱟᱹᱭ ᱢᱮ, ᱞᱟᱹᱭ ᱢᱮ, ᱞᱟᱹᱭ ᱢᱮ᱾ ᱞᱟᱹᱭ ᱢᱮ ᱥᱮ᱾ ᱥᱟᱹᱜᱩᱱ ᱠᱚ, ᱟᱹᱫᱤᱵᱟᱹᱥᱤ ᱥᱟᱶᱛᱟ ᱥᱮᱪᱮᱫ ᱜᱟᱶᱛᱟ ᱟᱛᱟᱝ ᱫᱟᱨᱟᱢ ᱫᱟ ᱵᱟᱵᱟ ᱠᱩᱞᱤ ᱢᱚᱬᱮ ᱢᱟᱯᱟᱡᱤ ᱥᱟᱨ ᱠᱚ, ᱥᱟᱹᱜᱩᱱ ᱠᱚ, ᱥᱟᱨ ᱠᱚ, ᱥᱟᱹᱜᱩᱱ ᱠᱚ, ᱟᱹᱫᱤᱵᱟᱹᱥᱤ ᱥᱟᱶᱛᱟ ᱥᱮᱪᱮᱫ ᱜᱟᱶᱛᱟ ᱟᱛᱟᱝ ᱫᱟᱨᱟᱢ ᱫᱟ ᱢᱚᱬᱮ ᱢᱟᱯᱟᱡᱤ ᱥᱟᱨ ᱠᱚ, ᱥᱟᱹᱜᱩᱱ ᱠᱚ, ᱥᱟᱨ ᱠᱚ, ᱥᱟᱹᱜᱩᱱ ᱠᱚ, ᱟᱹᱫᱤᱵᱟᱹᱥᱤ ᱥᱟᱶᱛᱟ ᱥᱮᱪᱮᱫ ᱜᱟᱶᱛᱟ ᱟᱛᱟᱝ ᱫᱟᱨᱟᱢ ᱫᱟ ᱢᱚᱬᱮ ᱢᱟᱯᱟᱡᱤ ᱥᱟᱠᱨᱟᱛ ᱨᱮ ᱥᱟᱨ ᱠᱚ, ᱥᱟᱹᱜᱩᱱ ᱠᱚ, ᱥᱟᱨ ᱠᱚ, ᱥᱟᱹᱜᱩᱱ ᱠᱚ᱾ ᱯᱚᱪᱷᱤᱢ ᱵᱟᱝᱞᱟ ᱯᱚᱱᱚᱛ ᱨᱮᱱᱟᱜ ᱯᱩᱨᱩᱵ ᱵᱚᱨᱫᱷᱚᱢᱟᱱ ᱡᱮᱞᱟ ᱨᱮ ᱢᱮᱱᱟᱜ ᱠᱮᱥᱚᱵᱯᱩᱨ ᱟᱹᱛᱩ ᱞᱩᱭᱯᱩᱠᱩᱨ ᱯᱟᱲᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱟᱹᱦᱤ ᱡᱩᱦᱤ ᱛᱮ ᱟᱨ ᱞᱩᱭᱯᱩᱠᱩᱨ ᱢᱟᱨᱥᱟᱞ ᱵᱟᱹᱛᱤ ᱞᱟᱦᱟᱱᱛᱤ ᱜᱟᱶᱛᱟ ᱠᱩᱨᱩᱢᱩᱴᱩ ᱛᱮ ᱢᱤᱫ ᱥᱤᱧ ᱢᱤᱫ ᱧᱤᱫᱟᱹ ᱠᱷᱮᱞᱳᱰ ᱟᱨ ᱮᱱᱮᱡ ᱦᱮᱯᱨᱟᱣ ᱟᱹᱰᱤ ᱡᱟᱠ ᱡᱚᱢᱚᱠ ᱠᱟᱛᱮ ᱦᱩᱭ ᱥᱟᱹᱛ ᱮᱱᱟ ᱯᱟᱨᱚᱢᱮᱱ 14 ᱡᱟᱱᱩᱣᱟᱨᱤ ᱦᱤᱞᱳᱜ᱾ ᱱᱚᱣᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱯᱚᱱᱚᱛ ᱯᱟᱨᱟᱱᱤᱠ ᱵᱟᱵᱟ ᱰᱚᱠᱴᱚᱨ ᱮᱢ ᱥᱚᱨᱮᱱ, ᱥᱟᱶᱛᱮ ᱠᱮᱥᱚᱵᱯᱩᱨ ᱟᱹᱛᱩ ᱢᱟᱹᱡᱷᱤ ᱵᱟᱵᱟ ᱦᱚᱯᱚᱱ ᱦᱮᱢᱵᱨᱚᱢ, ᱡᱚᱜᱽ ᱯᱟᱨᱟᱱᱤᱠ ᱵᱟᱵᱟ ᱥᱚᱯᱚᱱ ᱥᱚᱨᱮᱱ, ᱯᱟᱨᱟᱱᱤᱠ ᱵᱟᱵᱟ ᱢᱚᱝᱜᱚᱞ ᱴᱩᱰᱩ, ᱜᱚᱰᱮᱛ ᱵᱟᱵᱟ ᱫᱷᱚᱨᱚᱢ ᱦᱮᱢᱵᱨᱚᱢ, ᱱᱟᱭᱠᱮ ᱵᱟᱵᱟ ᱥᱩᱱᱤᱞ ᱴᱩᱰᱩ ᱥᱟᱶᱛᱮ ᱟᱨᱦᱚᱸ ᱟᱭᱢᱟ ᱢᱟᱹᱱᱟᱱ ᱵᱟᱵᱟ ᱛᱟᱠᱚ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱠᱩᱨᱩᱢᱩᱴᱩ ᱛᱮ ᱫᱟᱨᱟᱭ ᱠᱟᱱ 23 ᱡᱟᱱᱩᱣᱟᱨᱤ ᱦᱤᱞᱳᱜ ᱛᱮᱥᱟᱨ ᱥᱮᱨᱢᱟ ᱯᱩᱨᱟᱹᱣ ᱢᱤᱫ ᱥᱮᱨᱢᱟ ᱠᱤᱭᱟᱹ ᱥᱮᱢᱞᱮᱫ ᱠᱚ ᱥᱟᱯᱲᱟᱣ ᱟᱠᱟᱫᱟ ᱵᱟᱨᱤᱯᱟᱫᱟ ᱵᱟᱡᱟᱨ ᱨᱮ ᱢᱮᱱᱟᱜ ᱨᱳᱴᱟᱨᱤ ᱠᱞᱟᱵᱽ ᱨᱮ᱾ ᱚᱱᱟ ᱥᱮᱢᱞᱮᱫ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱱᱟ ᱩᱲᱤᱥᱥᱟ ᱥᱚᱨᱠᱟᱨ ᱨᱮᱱ ᱢᱚᱱᱛᱨᱤ ᱢᱟᱱᱚᱛᱟᱱ ᱥᱩᱫᱟᱢ ᱢᱟᱨᱟᱱᱰᱤ, ᱢᱟᱹᱱᱟᱱ ᱯᱮᱲᱟ ᱞᱮᱠᱟᱛᱮ ᱢᱟᱱᱚᱛᱟᱱ ᱢᱚᱫᱚᱱ ᱢᱳᱦᱚᱱ ᱥᱚᱨᱮᱱ, ᱠᱚᱱᱵᱷᱮᱱᱟᱨ ᱥᱟᱱᱛᱟᱞᱤ ᱮᱰᱵᱷᱟᱭᱡᱟᱨᱤ ᱵᱳᱨᱰ ᱥᱟᱦᱤᱛᱛᱚ ᱮᱠᱟᱰᱮᱢᱤ, ᱱᱮᱣᱛᱟ ᱯᱮᱲᱟ ᱞᱮᱠᱟᱛᱮ ᱢᱟᱱᱚᱛᱟᱱ ᱯᱩᱨᱱᱚ ᱪᱚᱱᱫᱨᱚ ᱦᱮᱢᱵᱨᱚᱢ, ᱚᱞ ᱤᱱᱰᱤᱭᱟ ᱟᱥᱮᱠᱟ ᱱᱟᱣᱟ ᱫᱤᱞᱞᱤ ᱥᱟᱶᱛᱮ ᱟᱭᱢᱟ ᱥᱟᱸᱜᱮ ᱱᱮᱣᱛᱟ ᱯᱮᱲᱟ ᱠᱚ ᱥᱮᱴᱮᱨᱚᱜᱼᱟ ᱢᱮᱱᱛᱮ ᱵᱟᱲᱟᱭ ᱟᱠᱟᱱᱟ᱾ ᱚᱱᱟ ᱥᱮᱢᱞᱮᱫ ᱟᱠᱷᱲᱟ ᱨᱮ ᱩᱲᱤᱥᱥᱟ ᱨᱮ ᱱᱟᱣᱟ ᱥᱮᱪᱮᱫ ᱟᱹᱨᱤ ᱨᱮᱱᱟᱜ ᱠᱟᱹᱢᱤ ᱦᱚᱨᱟ ᱟᱨ ᱥᱟᱱᱛᱟᱲᱤ ᱯᱟᱹᱨᱥᱤ ᱥᱟᱶᱦᱮᱫ ᱨᱮ ᱚᱱᱟ ᱨᱮᱱᱟᱜ ᱚᱨᱥᱚᱝ ᱵᱟᱵᱚᱛ ᱜᱟᱞᱢᱟᱨᱟᱣ ᱫᱚ ᱥᱟᱯᱲᱟᱣ ᱟᱠᱟᱱᱟ᱾ ᱫᱷᱚᱨᱚᱢ ᱜᱮ ᱥᱟᱹᱨᱤ, ᱫᱷᱚᱨᱚᱢ ᱜᱮ ᱫᱟᱲᱮ, ᱡᱩᱢᱤᱫ ᱫᱟᱲᱮ ᱜᱮ ᱥᱟᱶᱛᱟ ᱟᱲᱮ᱾ ᱥᱟᱱᱟᱢ ᱡᱟᱹᱛᱤᱭᱟᱜ ᱜᱮ ᱫᱷᱚᱨᱚᱢ ᱨᱮᱭᱟᱜ ᱫᱚ ᱟᱹᱰᱤ ᱞᱟᱹᱠᱛᱤ ᱢᱮᱱᱟᱜᱼᱟ᱾ ᱢᱮᱱᱠᱷᱟᱱ ᱱᱮ ᱦᱟᱞᱮ ᱜᱮ ᱟᱵᱚ ᱥᱟᱱᱛᱟᱲ ᱡᱟᱹᱛᱤ ᱠᱚ ᱢᱩᱫᱽᱨᱮ ᱫᱷᱚᱨᱚᱢ ᱞᱟᱹᱭᱛᱮ ᱨᱟᱯᱟᱪᱟᱜ ᱪᱟᱞᱟᱜ ᱠᱟᱱᱟ ᱡᱮ ᱟᱵᱚ ᱥᱟᱱᱛᱟᱲ ᱠᱚᱣᱟᱜ ᱥᱮ ᱥᱟᱱᱛᱟᱲ ᱡᱟᱹᱛᱤ ᱠᱚᱣᱟᱜ ᱫᱷᱚᱨᱚᱢ ᱫᱚ ᱚᱠᱟ ᱠᱟᱱᱟ᱾ ᱱᱚᱣᱟ ᱞᱟᱹᱭ ᱛᱮᱜᱮ ᱜᱚᱴᱟ ᱯᱚᱱᱚᱛ ᱡᱟᱠᱟᱛ ᱨᱮ ᱡᱟᱦᱟᱸ ᱨᱮ ᱵᱟᱝ ᱡᱟᱦᱟᱸ ᱨᱮᱜᱮ ᱫᱷᱚᱨᱚᱢ ᱞᱟᱹᱭᱛᱮ ᱜᱟᱞᱚᱪ ᱟᱠᱷᱲᱟ ᱠᱚ ᱥᱟᱯᱲᱟᱣ ᱮᱫᱟ᱾ ᱚᱱᱠᱟ ᱜᱮ ᱫᱟᱨᱟᱭ ᱠᱟᱱ 27 ᱡᱟᱱᱩᱣᱟᱨᱤ ᱦᱤᱞᱳᱜ ᱠᱳᱞᱠᱟᱛᱟ ᱱᱟᱜᱽᱨᱟᱦᱟ ᱨᱮᱭᱟᱜ ᱨᱟᱱᱤ ᱨᱟᱥᱢᱩᱱᱤ ᱨᱳᱰ ᱨᱮ ᱥᱟᱹᱨᱤ ᱫᱷᱚᱨᱚᱢ ᱠᱚᱞᱟᱢ ᱠᱳᱰ ᱟᱹᱫᱟᱹᱭ ᱞᱟᱹᱜᱤᱫ ᱫᱷᱚᱨᱚᱢ ᱰᱟᱠ ᱠᱚ ᱥᱟᱯᱲᱟᱣ ᱟᱠᱟᱫᱟ ᱯᱚᱪᱷᱤᱢ ᱵᱟᱝᱞᱟ ᱟᱥᱮᱠᱟ ᱯᱟᱦᱴᱟ ᱠᱷᱚᱱ᱾ ᱥᱟᱶᱛᱮ ᱜᱚᱲᱚ ᱨᱮᱠᱚ ᱛᱟᱦᱮᱱ ᱠᱟᱱᱟ ᱯᱚᱪᱷᱤᱢ ᱵᱟᱝᱞᱟ ᱨᱮᱱ ᱥᱟᱹᱨᱤ ᱫᱷᱚᱨᱚᱢ ᱫᱚᱨᱚᱫᱤᱭᱟᱹ ᱟᱹᱰᱤ ᱥᱟᱸᱜᱮ ᱜᱟᱛᱮ ᱜᱟᱶᱛᱟ ᱠᱚ᱾ ᱚᱱᱟ ᱡᱚᱢᱮᱞᱟᱭ ᱞᱟᱹᱭ ᱛᱮᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ ᱴᱷᱮᱱ᱾ ᱱᱟᱣᱟ ᱥᱮᱨᱢᱟ ᱨᱮᱱᱟᱜ ᱥᱟᱹᱜᱩᱱ ᱡᱚᱦᱟᱨ ᱪᱟᱞ ᱠᱟᱛᱮ ᱢᱤᱫᱴᱟᱝ ᱤᱧ ᱩᱪᱷᱟᱹᱱᱮᱫ ᱛᱟᱵᱚᱱᱟ᱾ ᱤᱧ ᱥᱩᱵᱳᱫᱷ ᱦᱟᱸᱥᱫᱟ, ᱟᱥᱮᱠᱟ ᱳᱭᱮᱥᱴ ᱵᱮᱝᱜᱚᱞ ᱨᱤᱱᱤᱡ ᱡᱮᱱᱟᱨᱮᱞ ᱥᱮᱠᱨᱮᱴᱟᱨᱤ, ᱥᱟᱶᱛᱮ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱞᱮᱠᱟᱛᱮ ᱱᱚᱣᱟᱧ ᱩᱪᱷᱟᱹᱱᱮᱫᱼᱟ ᱡᱮ ᱫᱟᱨᱟᱭ ᱠᱟᱱ 27 ᱢᱟᱹᱦᱤᱛ ᱡᱟᱱᱩᱣᱟᱨᱤ ᱪᱟᱸᱫᱳ 2021 ᱠᱳᱞᱠᱟᱛᱟ ᱨᱟᱱᱤ ᱨᱟᱥᱢᱩᱱᱤ ᱮᱵᱷᱮᱱᱤᱭᱩ ᱨᱮ ᱢᱤᱫᱴᱟᱝ ᱢᱟᱨᱟᱝ ᱦᱩᱞᱥᱟᱹᱭ ᱦᱚᱦᱚ ᱟᱠᱟᱱᱟ᱾ ᱯᱚᱪᱷᱤᱢ ᱵᱟᱝᱞᱟ ᱯᱚᱱᱚᱛ ᱠᱷᱚᱱ ᱡᱟᱛᱮ ᱡᱩᱫᱟᱹᱛᱮ ᱥᱟᱹᱨᱤ ᱫᱷᱚᱨᱚᱢ ᱠᱳᱰ ᱞᱟᱹᱜᱤᱫ ᱢᱤᱫᱴᱟᱝ ᱵᱤᱞ ᱯᱟᱥᱚᱜ ᱢᱟ, ᱦᱚᱸᱜᱼᱚ ᱱᱚᱣᱟ ᱞᱟᱹᱜᱤᱫ ᱛᱮᱜᱮ ᱱᱚᱣᱟ ᱦᱩᱞᱥᱟᱹᱭ ᱫᱚ᱾ ᱱᱚᱣᱟ ᱦᱩᱞᱥᱟᱹᱭ ᱫᱚ ᱴᱷᱟᱲᱚ ᱞᱮᱱᱟ ᱪᱟᱞᱟᱣᱮᱱ 5 ᱡᱟᱱᱩᱣᱟᱨᱤ 2021 ᱵᱮᱛᱠᱩᱸᱫᱽᱨᱤ ᱰᱟᱹᱦᱤ ᱨᱮ, ᱡᱟᱦᱟᱸ ᱨᱮ 106 ᱜᱚᱴᱟᱝ ᱥᱟᱱᱛᱟᱲ ᱥᱚᱝᱜᱚᱴᱷᱚᱱ ᱠᱚ ᱥᱮᱞᱮᱫ ᱞᱮᱱᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱟᱜ ᱦᱚᱦᱚᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱡᱩᱣᱟᱹᱱ ᱜᱟᱶᱛᱟ, All India Santali Writers Association, Kolkata ᱢᱟᱜ ᱢᱚᱬᱮ ᱠᱚᱢᱤᱴᱤ, ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ, ᱦᱚᱸᱜᱼᱚ ᱱᱚᱝᱠᱟᱱ 106 ᱜᱚᱴᱟᱝ ᱥᱚᱝᱥᱛᱷᱟ ᱢᱤᱫ ᱠᱟᱛᱮ ᱥᱟᱹᱨᱤ ᱫᱷᱚᱨᱚᱢ ᱞᱟᱹᱜᱤᱫ ᱛᱮ ᱡᱩᱫᱟᱹᱛᱮ ᱠᱳᱰ ᱡᱟᱛᱮ ᱵᱚᱱ ᱧᱟᱢ, ᱚᱱᱟ ᱨᱮᱱᱟᱜ ᱞᱟᱹᱲᱦᱟᱹᱭ ᱠᱟᱹᱢᱤ ᱦᱚᱨᱟ ᱱᱚᱣᱟ 5 ᱡᱟᱱᱩᱣᱟᱨᱤ 2021 ᱨᱮ ᱦᱟᱛᱟᱣ ᱟᱠᱟᱱᱟ᱾ ᱩᱱᱜᱮ ᱜᱚᱴᱟ ᱞᱮᱱᱟ ᱡᱮ ᱠᱳᱞᱠᱟᱛᱟ ᱨᱮ ᱦᱩᱞᱥᱟᱹᱭ ᱢᱤᱫᱴᱟᱝ ᱵᱚᱱ ᱟᱹᱜᱩᱭᱟ᱾ ᱟᱫᱚ ᱚᱱᱟᱨᱮ ᱢᱤᱫᱴᱟᱝ ᱫᱤᱱ ᱫᱚ ᱴᱷᱟᱲᱚ ᱞᱮᱱᱟ, ᱚᱱᱟ ᱫᱚ 21 ᱡᱟᱱᱩᱣᱟᱨᱤ᱾ ᱢᱮᱱᱠᱷᱟᱱ ᱪᱟᱞᱟᱣᱮᱱ 12 ᱡᱟᱱᱩᱣᱟᱨᱤ ᱠᱩᱨᱩᱥᱛᱷᱩᱞᱤᱭᱟᱹ ᱨᱮ ᱢᱤᱴᱤᱝ ᱛᱟᱦᱮᱸ ᱠᱟᱱᱟ᱾ ᱚᱸᱰᱮ ᱟᱨᱦᱚᱸ ᱴᱷᱟᱲᱚ ᱫᱚᱲᱦᱟ ᱦᱩᱭᱱᱟ ᱡᱮ 21 ᱡᱟᱱᱩᱣᱟᱨᱤ ᱫᱚ ᱟᱹᱰᱤ ᱥᱩᱨ ᱥᱩᱯᱩᱨ ᱜᱚᱫ ᱟᱠᱟᱱᱟ, ᱚᱱᱟᱛᱮ 27 ᱡᱟᱱᱩᱣᱟᱨᱤ ᱡᱟᱛᱮ ᱚᱱᱟ ᱰᱮᱴ ᱦᱩᱭᱩᱜ ᱢᱟ᱾ ᱚᱱᱠᱟ ᱞᱮᱠᱟᱛᱮ 27 ᱡᱟᱱᱩᱣᱟᱨᱤ ᱰᱮᱴ ᱜᱚᱴᱟ ᱦᱩᱭᱱᱟ᱾ ᱟᱨ 27 ᱡᱟᱱᱩᱣᱟᱨᱤ ᱛᱮᱦᱮᱧ ᱥᱚᱨᱠᱟᱨᱟᱜ ᱵᱤᱵᱷᱟᱜᱽ ᱠᱷᱚᱱ ᱟᱵᱚ ᱯᱟᱨᱢᱤᱥᱚᱱ ᱠᱚ ᱮᱢ ᱟᱠᱟᱫ ᱵᱚᱱᱟ᱾ ᱚᱱᱟ ᱞᱮᱠᱟᱛᱮ ᱱᱚᱣᱟ ᱩᱪᱷᱟᱹᱱ ᱥᱚᱫᱚᱨ ᱦᱩᱭᱩᱜ ᱠᱟᱱᱟ ᱡᱮ ᱫᱮᱞᱟ ᱫᱳᱢᱮᱞ ᱫᱳᱢᱮᱞ 27 ᱡᱟᱱᱩᱣᱟᱨᱤ 2021 ᱠᱳᱞᱠᱟᱛᱟ ᱨᱮᱱᱟᱜ ᱨᱟᱱᱤ ᱨᱟᱥᱢᱩᱱᱤ ᱨᱳᱰ ᱨᱮ ᱥᱟᱱᱟᱢ ᱥᱟᱱᱛᱟᱲ ᱵᱚᱭᱦᱟ, ᱡᱟᱦᱮᱨ ᱵᱚᱸᱜᱟ ᱥᱟᱱᱛᱟᱲ ᱠᱚ ᱥᱩᱨ ᱥᱮᱴᱮᱨ ᱠᱟᱛᱮ ᱱᱚᱣᱟ ᱦᱩᱞᱥᱟᱹᱭ ᱠᱟᱹᱢᱤ ᱦᱚᱨᱟ ᱯᱮ ᱥᱟᱹᱠᱷᱤ ᱥᱚᱵᱷᱟᱭᱟ᱾ ᱟᱵᱚ ᱱᱚᱣᱟ ᱦᱩᱞᱥᱟᱹᱭ ᱨᱮ ᱡᱟᱦᱟᱸ ᱵᱚᱱ ᱴᱷᱟᱲᱚ ᱜᱚᱴᱟᱭᱟ, ᱚᱱᱟ ᱫᱚ ᱯᱚᱪᱷᱤᱢ ᱵᱟᱝᱞᱟ ᱯᱚᱱᱚᱛ ᱨᱮᱱᱟᱜ ᱵᱤᱫᱷᱟᱱ ᱥᱚᱵᱷᱟ ᱨᱮ ᱡᱟᱛᱮ ᱥᱟᱹᱨᱤ ᱫᱷᱚᱨᱚᱢ ᱠᱳᱰ ᱥᱚᱨᱠᱟᱨ ᱯᱟᱦᱴᱟ ᱠᱷᱚᱱ ᱠᱚ ᱟᱹᱜᱩᱭ ᱢᱟ ᱟᱨ ᱚᱱᱟ ᱥᱟᱱᱟᱢ ᱠᱚᱛᱮ ᱠᱚ ᱜᱨᱚᱦᱚᱱ ᱢᱟ, ᱢᱟᱱᱮ ᱤᱭᱩᱱᱟᱱᱤᱢᱟᱥᱞᱤ ᱚᱱᱟ ᱡᱟᱛᱮ ᱮᱠᱥᱮᱯᱴ ᱠᱟᱛᱮ ᱠᱮᱱᱫᱨᱚ ᱥᱚᱨᱠᱟᱨ ᱴᱷᱮᱱ ᱠᱚ ᱠᱳᱞ ᱢᱟ᱾ ᱦᱚᱸᱜᱼᱚ ᱱᱚᱣᱟ ᱟᱵᱚᱣᱟᱜ ᱫᱟᱹᱵᱤ ᱡᱟᱛᱮ ᱥᱚᱨᱠᱟᱨᱮ ᱵᱟᱛᱟᱣ, ᱱᱚᱣᱟ ᱞᱟᱹᱜᱤᱫ ᱛᱮᱜᱮ ᱠᱳᱞᱠᱟᱛᱟ ᱦᱩᱞᱥᱟᱹᱭ ᱫᱚ ᱦᱤᱡᱩᱜ ᱠᱟᱱ 27 ᱡᱟᱱᱩᱣᱟᱨᱤ 2021 ᱵᱚᱱ ᱦᱚᱦᱚ ᱟᱠᱟᱫᱟ᱾ ᱩᱪᱷᱟᱹᱱ ᱫᱚ ᱱᱤᱭᱟᱹ ᱦᱩᱰᱤᱧ ᱜᱮ᱾ ᱡᱚᱦᱟᱨ᱾ ᱡᱟᱣ ᱥᱮᱨᱢᱟ ᱞᱮᱠᱟᱜᱮ ᱱᱮᱥ ᱦᱚᱸ ᱟᱥᱟᱢ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮᱱᱟᱜ ᱥᱟᱱᱛᱟᱲ ᱟᱛᱩ ᱴᱚᱞᱟ ᱠᱚᱨᱮ ᱜᱚᱰ ᱵᱚᱸᱜᱟ ᱵᱩᱨᱩ ᱛᱟᱞᱟᱛᱮ ᱥᱚᱨᱦᱟᱭ ᱯᱟᱨᱟᱵᱽ ᱠᱚ ᱮᱛᱚᱦᱚᱵ ᱠᱮᱫᱟ᱾ ᱯᱟᱨᱚᱢᱮᱱ 14 ᱡᱟᱱᱩᱣᱟᱨᱤ ᱠᱷᱚᱱᱟᱜ 5 ᱢᱟᱦᱟ ᱫᱷᱩᱨᱤᱭᱟᱹ ᱥᱚᱨᱦᱟᱭ ᱫᱚ ᱛᱚᱸᱜᱮ ᱛᱟᱦᱮᱸᱭᱮᱱ ᱛᱟᱠᱚᱣᱟ᱾ ᱚᱱᱟ ᱥᱚᱨᱦᱟᱭ ᱨᱮᱱᱟᱜ ᱵᱚᱸᱜᱟ ᱵᱩᱨᱩ ᱟᱨ ᱥᱚᱨᱦᱟᱭ ᱨᱮᱱᱟᱜ ᱛᱮᱛᱮᱫ ᱞᱟᱹᱭᱛᱮ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱛᱩᱢᱟᱹᱞ ᱟᱠᱟᱫᱟᱭ ᱢᱟᱱᱚᱛᱟᱱ ᱥᱟᱦᱩ ᱢᱩᱨᱢᱩ᱾ ᱤᱧᱟᱹᱜ ᱧᱩᱛᱩᱢ ᱫᱚ ᱪᱟᱛᱩᱨ ᱢᱩᱨᱢᱩ᱾ ᱤᱧᱟᱹᱜ ᱴᱚᱞᱟ ᱫᱚ ᱦᱩᱭᱩᱜ ᱠᱟᱱᱟ ᱞᱟᱵᱫᱟᱝᱜᱩᱲᱤ, ᱦᱚᱛᱚᱞᱟᱴᱟ ᱠᱚ ᱥᱮᱫᱟᱢᱵᱟᱹᱨᱤ ᱠᱚ ᱢᱮᱛᱟᱣᱟᱜᱼᱟ᱾ ᱟᱫᱚ ᱟᱞᱮ ᱛᱮᱦᱮᱧ ᱫᱚᱞᱮ ᱥᱚᱨᱦᱟᱭ ᱞᱮ ᱩᱢ ᱠᱮᱫᱟ᱾ ᱱᱚᱸᱰᱮ ᱱᱚᱜᱼᱚᱭ ᱜᱚᱴ ᱴᱟᱺᱰᱤ ᱨᱮᱞᱮ ᱯᱩᱡᱟᱹᱭᱮᱱᱟ᱾ ᱛᱚ ᱱᱚᱣᱟ ᱜᱚᱴ ᱴᱟᱺᱰᱤ ᱨᱮ ᱟᱞᱮ ᱯᱩᱡᱟᱹ ᱵᱟᱲᱟᱜ ᱠᱚ ᱵᱚᱸᱜᱟ ᱠᱚ, ᱛᱚ ᱱᱩᱠᱩ ᱠᱚᱫᱚ ᱠᱚ ᱦᱩᱭᱩᱜ ᱠᱟᱱᱟ ᱡᱟᱦᱮᱨ ᱟᱭᱳ ᱞᱮ ᱯᱩᱡᱟᱹᱣᱟᱭ ᱠᱟᱱᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱟᱨ ᱜᱚᱥᱟᱲᱮ, ᱥᱤᱢᱟᱹ ᱥᱟᱲᱮ, ᱟᱨ ᱢᱟᱹᱡᱷᱤ ᱵᱚᱸᱜᱟ ᱦᱚᱸᱞᱮ ᱥᱮᱞᱮᱫ ᱮ ᱠᱟᱱᱟ ᱱᱚᱰᱮ᱾ ᱟᱨ ᱥᱟᱶᱛᱮ ᱟᱞᱮ ᱦᱚᱲ ᱦᱚᱯᱚᱱ ᱞᱮᱠᱟᱛᱮ, ᱥᱟᱱᱛᱟᱲ ᱦᱚᱲ ᱦᱚᱯᱚᱱ ᱞᱮᱠᱟᱛᱮ ᱥᱮᱸᱫᱽᱨᱟ ᱯᱟᱹᱦᱤᱞ ᱠᱷᱚᱱ ᱱᱮᱭᱟᱢ ᱦᱮᱡ ᱠᱟᱱᱟ, ᱚᱱᱟᱛᱮ ᱵᱤᱨ ᱵᱚᱸᱜᱟ ᱦᱚᱸᱞᱮ ᱯᱩᱡᱟᱹ ᱥᱮᱞᱮᱫ ᱠᱮᱫᱮᱭᱟ, ᱫᱮᱥ ᱯᱟᱨᱜᱟᱱᱟ᱾ ᱛᱚ ᱟᱞᱮᱭᱟᱜ ᱯᱩᱡᱟᱹ ᱫᱚ ᱛᱮᱦᱮᱧ ᱱᱚᱰᱮ ᱱᱚᱣᱟ ᱫᱷᱟᱨᱟ ᱞᱮ ᱯᱩᱡᱟᱹᱭᱮᱱᱟ᱾ ᱠᱷᱩᱱᱴᱟᱹᱣ ᱦᱤᱞᱳᱜ ᱫᱚ ᱪᱮᱫ ᱠᱚᱯᱮ ᱪᱤᱠᱟᱹᱭᱟ? ᱛᱚ ᱟᱞᱮ ᱠᱷᱩᱱᱴᱟᱹᱣ ᱦᱤᱞᱳᱜ ᱫᱚ ᱦᱩᱭᱩᱜ ᱠᱟᱱ ᱛᱟᱞᱮᱭᱟ, ᱠᱷᱩᱱᱴᱟᱹᱣ ᱦᱤᱞᱳᱜ ᱫᱚ ᱦᱩᱭᱩᱜ ᱠᱟᱱ ᱛᱟᱞᱮᱭᱟ, ᱟᱞᱮ ᱠᱷᱩᱱᱴᱤ ᱞᱮ ᱵᱤᱫᱟ ᱟᱞᱮ ᱚᱲᱟᱜ ᱪᱷᱟᱴᱠᱟ ᱨᱮ, ᱟᱨ ᱜᱟᱹᱭ ᱰᱟᱝᱨᱟ ᱠᱚᱞᱮ ᱪᱟᱨᱦᱟᱣ ᱠᱚᱣᱟ, ᱮᱱᱮᱡ ᱠᱚᱣᱟᱞᱮ, ᱢᱟᱞᱟ ᱠᱚᱣᱟᱞᱮ᱾ ᱟᱨ ᱱᱩᱠᱤᱱ ᱡᱚᱜᱽ ᱢᱟᱹᱡᱷᱤ ᱜᱮ ᱜᱟᱹᱭ ᱰᱟᱝᱨᱟ ᱠᱤᱱ ᱡᱟᱜᱟᱣ ᱠᱚ ᱞᱟᱹᱜᱤᱫ ᱛᱮᱠᱤᱱ ᱟᱹᱭᱩᱨ ᱞᱮᱭᱟ ᱟᱞᱮ᱾ ᱛᱚ ᱫᱟᱨᱟᱭ ᱠᱟᱱ ᱫᱤᱱ ᱨᱮ ᱥᱮ ᱛᱤᱦᱤᱧ ᱠᱷᱚᱱ ᱠᱤᱪᱷᱩ ᱢᱟᱹᱦᱱᱟᱹ ᱯᱚᱨᱮ ᱠᱷᱟᱱ ᱜᱮ ᱟᱵᱚ ᱵᱷᱟᱨᱚᱛ ᱫᱤᱥᱚᱢ ᱨᱮ ᱥᱮᱱᱥᱟᱥ ᱠᱚ ᱚᱞᱟ, ᱛᱚ ᱱᱚᱣᱟ ᱨᱮ ᱟᱯᱮ ᱪᱮᱫ ᱫᱷᱚᱨᱚᱢ ᱯᱮ ᱚᱞᱟ ᱢᱮᱱᱛᱮ ᱯᱮ ᱴᱷᱟᱹᱣᱠᱟᱹ ᱠᱟᱜᱼᱟ? ᱟᱞᱮ ᱱᱚᱣᱟ ᱨᱮᱱᱟᱜ ᱴᱷᱟᱹᱣᱠᱟᱹ ᱫᱚ ᱟᱞᱮ ᱯᱟᱹᱦᱤᱞ ᱠᱷᱚᱡ ᱚᱠᱟᱴᱟᱜ ᱞᱮ ᱯᱩᱡᱟᱹ ᱟᱹᱜᱩᱜ ᱠᱟᱱ, ᱛᱚ ᱱᱚᱣᱟ ᱯᱟᱹᱦᱤᱞ ᱦᱟᱲᱟᱢ ᱦᱚᱲ ᱠᱚ ᱨᱚᱲ ᱟᱹᱜᱩ ᱠᱟᱜᱼᱟ ᱵᱤᱫᱤᱱ ᱫᱷᱚᱨᱚᱢ, ᱛᱚ ᱵᱤᱫᱤᱱ ᱫᱷᱚᱨᱚᱢ ᱜᱮᱞᱮ ᱟᱞᱮ ᱫᱚᱞᱮ ᱴᱷᱟᱹᱣᱠᱟᱹ ᱠᱟᱜᱼᱟ ᱢᱮᱱᱛᱮ ᱞᱮ ᱜᱚᱴᱟᱣ ᱠᱟᱜᱼᱟ, ᱞᱮ ᱯᱩᱡᱟᱹᱜ ᱠᱟᱱᱟ᱾ ᱡᱟᱜᱟᱣ ᱥᱮᱨᱮᱧ ᱵᱟᱝ? ᱡᱟᱜᱟᱣ ᱥᱮᱨᱮᱧ ᱥᱮ ᱪᱮᱫ? ᱡᱟᱜᱟᱣ ᱥᱮᱨᱮᱧ᱾ ᱡᱟᱜᱟᱣ ᱥᱮᱨᱮᱧ᱾ ᱜᱟᱹᱦᱱᱤ ᱪᱟᱨᱟᱭ ᱵᱟᱹᱵᱩ ᱠᱟᱥᱤᱢᱟ ᱴᱟᱺᱰᱤ ᱦᱳ, ᱢᱟᱹᱭᱥᱚᱱᱤ ᱭᱟᱣᱟ ᱜᱤᱞᱟ ᱜᱟᱝᱜᱟ ᱯᱟ ᱭᱳ ᱨᱮ ᱦᱟᱭ ᱦᱟᱭ ᱜᱟᱹᱭᱟᱹ, ᱵᱤᱫᱤᱨᱮ ᱵᱤᱫᱟᱱ ᱫᱟ, ᱠᱚᱱ ᱥᱤᱸᱜᱟᱹ ᱢᱟ ᱠᱟᱞᱟᱝ ᱥᱚᱨᱥᱚ ᱠᱟᱛᱮ ᱞᱟᱡᱚ ᱦᱤ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾